ᱥᱟᱱᱟᱢ ᱠᱚ ᱡᱚᱦᱟᱨ ᱜᱮ᱾ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱵᱟᱱᱟᱨᱚᱥ BHU ᱠᱷᱚᱱ ᱤᱧ ᱜᱮ ᱫᱷᱚᱱᱮᱥᱣᱚᱨ ᱢᱩᱨᱢᱩ, ᱟᱨ ᱟᱯᱮ ᱯᱮ ᱧᱮᱞᱮᱫ ᱛᱟᱵᱚᱱᱟ ᱞᱚᱠᱷᱢᱤ ᱢᱩᱨᱢᱩ ᱚᱯᱷᱤᱥᱤᱭᱟᱞ ᱤᱭᱩᱴᱩᱵᱽ ᱪᱮᱱᱮᱞ᱾ ᱛᱮᱦᱮᱧ ᱫᱚ ᱢᱤᱫᱴᱟᱝ ᱦᱚᱯᱚᱱ ᱫᱷᱟᱨᱟ ᱠᱟᱹᱦᱱᱤ ᱟᱹᱜᱩ ᱠᱟᱛᱮ ᱞᱤᱧ ᱦᱮᱡ ᱟᱠᱟᱱᱟ᱾ ᱱᱚᱣᱟ ᱠᱟᱹᱦᱱᱤ ᱨᱮ ᱟᱹᱞᱤᱧ ᱞᱤᱧ ᱩᱭᱦᱟᱹᱨ ᱠᱮᱜᱼᱟ ᱱᱟᱥᱮᱱᱟᱜ ᱟᱵᱚ ᱥᱚᱢᱟᱡᱽ ᱪᱮᱛᱟᱱ ᱨᱮ, ᱥᱟᱶᱛᱟ ᱨᱮ ᱡᱟᱦᱟᱸ ᱞᱮᱠᱟ ᱱᱩᱠᱩ ᱟᱵᱚᱨᱮᱱ ᱦᱚᱲ ᱠᱚ ᱡᱟᱦᱟᱸ ᱞᱮᱠᱟ ᱟᱵᱚ ᱠᱚ ᱦᱟᱱᱛᱮ ᱱᱟᱛᱮᱭᱮᱫ ᱵᱚᱱᱟ, ᱩᱱᱠᱩ ᱤᱫᱤ ᱠᱟᱛᱮᱫ ᱪᱮᱫ ᱞᱮᱠᱟᱜ ᱠᱟᱱᱟ ᱵᱚᱱ, ᱟᱨ ᱚᱱᱟ ᱠᱟᱹᱦᱱᱤ ᱨᱮ ᱚᱱᱠᱟᱜᱮ ᱩᱱᱤ ᱠᱟᱹᱦᱱᱤ ᱡᱟᱦᱟᱸᱭ ᱚᱞ ᱟᱠᱟᱫᱼᱟ, ᱩᱱᱤ ᱦᱚᱸ ᱟᱹᱰᱤ ᱪᱮᱦᱨᱟᱭ ᱜᱟᱵᱟᱱ ᱟᱠᱟᱫᱼᱟ᱾ ᱛᱚᱵᱮ ᱠᱟᱹᱦᱱᱤ ᱫᱚ ᱱᱚᱣᱟ ᱠᱟᱱᱟ, ᱥᱟᱱᱟᱢ ᱦᱚᱲ ᱜᱮ ᱯᱟᱞᱮ ᱵᱚᱱ ᱟᱸᱡᱚᱢ ᱟᱠᱟᱫᱼᱟ, ᱟᱨ ᱯᱟᱲᱦᱟᱣ ᱡᱚᱠᱷᱟ ᱠᱚᱦᱚᱸ ᱵᱚᱱ ᱯᱟᱲᱦᱟᱣ ᱟᱠᱟᱫ ᱜᱮᱭᱟ᱾ ᱟᱨ ᱡᱟᱦᱟᱸᱭ ᱠᱚ ᱵᱟᱝ ᱵᱚᱱ ᱟᱸᱡᱚᱢ ᱟᱠᱟᱫᱼᱟ, ᱵᱟᱝ ᱵᱚᱱ ᱯᱟᱲᱦᱟᱣ ᱟᱠᱟᱫᱼᱟ, ᱩᱱᱠᱩ ᱟᱹᱞᱤᱧ ᱠᱷᱟᱴᱚ ᱢᱟᱪᱷᱟ ᱛᱮᱞᱤᱧ ᱞᱟᱹᱭ ᱟᱵᱚᱱ ᱠᱟᱱᱟ᱾ ᱠᱟᱹᱦᱱᱤ ᱫᱚ ᱱᱟᱦᱟᱜ ᱩᱱᱟᱹᱜ ᱪᱮᱦᱨᱟ ᱫᱚ ᱵᱟᱹᱞᱤᱧ ᱞᱟᱹᱭ ᱫᱟᱲᱮᱭᱟᱜᱼᱟ, ᱡᱟᱦᱟᱸ ᱪᱮ ᱱᱟᱦᱟᱜ ᱱᱩᱠᱩ ᱠᱟᱹᱦᱱᱤ ᱠᱚᱠᱚ ᱞᱟᱹᱭᱟᱠᱚ ᱟᱨ ᱵᱟᱝ ᱡᱟᱦᱟᱸᱭ ᱠᱚ ᱞᱮᱠᱪᱟᱨ ᱠᱚ ᱮᱢᱟ, ᱚᱱᱠᱟ ᱫᱚ ᱱᱟᱦᱟᱜ ᱵᱟᱝᱞᱤᱧ ᱤᱭᱟᱹ ᱫᱟᱲᱮᱭᱟᱜᱼᱟ᱾ ᱮᱱ ᱨᱮᱦᱚᱸ ᱜᱮ ᱟᱸᱡᱚᱢ ᱠᱟᱛᱮᱫ, ᱢᱟ ᱛᱚᱵᱮ ᱠᱷᱟᱱ ᱱᱚᱣᱟ ᱦᱚᱯᱚᱱ ᱫᱷᱟᱨᱟ ᱠᱟᱹᱦᱱᱤ ᱮᱦᱚᱵ ᱠᱷᱚᱱ ᱢᱩᱪᱟᱹᱫ ᱵᱚᱱ ᱧᱮᱞ ᱢᱟ᱾ ᱟᱨ ᱪᱮᱱᱮᱞ ᱨᱮ ᱡᱟᱦᱟᱸᱭ ᱯᱮ ᱱᱟᱣᱟ ᱜᱮᱭᱟ ᱛᱟᱵᱚᱱ, ᱞᱚᱜᱚᱱ ᱛᱮ ᱞᱚᱜᱚᱱ ᱯᱮ ᱥᱟᱵᱥᱠᱨᱟᱭᱤᱵᱟ᱾ ᱥᱟᱵᱥᱠᱨᱟᱭᱤᱵ ᱵᱟᱠᱷᱟᱨ ᱯᱩᱭᱥᱟᱹ ᱫᱚ ᱵᱟᱭ ᱞᱟᱜᱟᱜ ᱠᱟᱱᱟ᱾ ᱟᱨ ᱥᱟᱵᱥᱠᱨᱟᱭᱤᱵ ᱛᱚᱨᱟ ᱠᱟᱛᱮᱫ ᱨᱟᱭᱤᱴ ᱥᱟᱭᱤᱰ ᱨᱮ ᱡᱟᱦᱟᱸ ᱵᱮᱞ ᱵᱚᱴᱚᱢ ᱢᱮᱱᱟᱜᱼᱟ, ᱵᱮᱞ ᱵᱚᱴᱚᱢ ᱯᱮ ᱫᱟᱵᱟᱣ ᱛᱚᱨᱟ ᱠᱟᱜᱼᱟ, ᱪᱮᱠᱟᱛᱮ ᱟᱨᱦᱚᱸ ᱱᱟᱣᱟ ᱱᱟᱣᱟ ᱵᱷᱤᱰᱤᱭᱳ ᱡᱩᱫᱤ ᱟᱯᱞᱳᱰ ᱮᱱᱟ, ᱥᱚᱸᱜᱮ ᱥᱚᱝ ᱟᱯᱮ ᱴᱷᱮᱱ ᱥᱮᱴᱮᱨᱚᱜᱼᱟ᱾ ᱫᱮᱞᱟ ᱛᱚᱵᱮ ᱠᱷᱟᱱ ᱱᱚᱰᱮ ᱠᱷᱚᱱ ᱜᱮ ᱢᱟᱲᱟᱝ ᱥᱮᱱ ᱵᱚᱱ ᱮᱦᱚᱵ ᱞᱮᱜᱮ᱾ ᱛᱚᱵᱮ ᱠᱟᱹᱦᱱᱤ ᱫᱚ ᱱᱚᱝᱠᱟ ᱠᱟᱱᱟ, ᱢᱤᱫᱴᱟᱝ ᱠᱩᱧ ᱨᱮ ᱵᱟᱨᱭᱟ ᱯᱮᱭᱟ ᱨᱚᱴᱮ ᱠᱚ ᱛᱟᱦᱮᱸ ᱠᱟᱱᱟ, ᱟᱨ ᱫᱤᱱᱠᱮ ᱫᱤᱱ ᱡᱚᱠᱷᱚᱱ ᱫᱤᱱ ᱯᱟᱨᱚᱢ ᱤᱫᱤᱭᱮᱱᱟ, ᱵᱟᱹᱭ ᱵᱟᱹᱭ ᱛᱮ ᱟᱠᱚᱣᱟᱜ ᱯᱚᱨᱤᱵᱟᱨ ᱦᱚᱸ ᱵᱟᱲᱦᱟᱣ ᱤᱫᱤᱭᱮᱱᱟ, ᱦᱚᱲ ᱥᱚᱝᱠᱷᱟ ᱠᱚᱨᱮ ᱨᱚᱴᱮ ᱥᱚᱝᱠᱷᱟ ᱠᱚ ᱡᱟᱹᱥᱛᱤᱭᱮᱱᱟ ᱠᱚ᱾ ᱚᱱᱟ ᱵᱷᱤᱛᱨᱤ ᱠᱷᱚᱱ ᱜᱮ ᱵᱟᱨᱭᱟ ᱯᱮᱭᱟ ᱜᱩᱴ ᱵᱮᱱᱟᱣ ᱮᱱᱟ, ᱟᱨ ᱚᱱᱟ ᱠᱚᱨᱮ ᱠᱷᱚᱱ ᱜᱮ ᱟᱹᱰᱤ ᱠᱷᱟᱹᱯᱟᱹᱨᱤᱭᱟᱹ ᱦᱚᱲᱮᱢ ᱥᱟᱸᱜᱮ ᱞᱮᱱᱠᱷᱟᱱ ᱠᱷᱟᱹᱯᱟᱹᱨᱤᱭᱟᱹ ᱦᱚᱸ ᱚᱰᱚᱠᱚᱜ ᱜᱮᱭᱟ᱾ ᱡᱟᱦᱟᱸ ᱞᱮᱠᱟ ᱟᱵᱚ ᱠᱚᱢ ᱫᱷᱟᱨᱟ ᱦᱚᱲ ᱵᱚᱱ ᱛᱟᱦᱮᱸ ᱠᱟᱱᱟ, ᱱᱚᱣᱟ ᱟᱵᱚ ᱥᱤᱧᱚᱛ ᱫᱤᱥᱚᱢ ᱨᱮ ᱵᱟᱹᱭ ᱵᱟᱹᱭ ᱛᱮ ᱦᱚᱲ ᱨᱮᱱᱟᱜ ᱟᱵᱟᱫᱤ ᱡᱟᱹᱥᱛᱤᱭᱮᱱᱟ, ᱚᱱᱠᱟᱜᱮ ᱩᱱᱠᱩ ᱨᱚᱴᱮ ᱦᱚᱸ ᱚᱱᱠᱟ ᱜᱮᱠᱚ ᱡᱟᱹᱥᱛᱤᱭᱮᱱᱟ᱾ ᱱᱤᱛᱚᱝ ᱟᱵᱚ ᱡᱟᱦᱟᱸ ᱞᱮᱠᱟ ᱵᱚᱱ ᱠᱷᱟᱹᱯᱟᱹᱨᱤᱭᱟᱹᱜ ᱠᱟᱱᱟ, ᱨᱚᱴᱮ ᱵᱷᱤᱛᱨᱤ ᱨᱮᱦᱚᱸ ᱚᱱᱠᱟᱜᱮ ᱠᱷᱟᱹᱯᱟᱹᱨᱤᱭᱟᱹ ᱪᱟᱹᱞᱩᱭᱮᱱᱟ᱾ ᱚᱱᱟ ᱵᱷᱤᱛᱨᱤ ᱠᱷᱚᱱ ᱢᱤᱫᱴᱟᱝ ᱨᱚᱴᱮ ᱱᱚᱝᱠᱟᱭ ᱩᱭᱦᱟᱹᱨ ᱠᱮᱜᱼᱟ, ᱡᱟᱦᱟᱸ ᱛᱤᱱᱟᱹᱜ ᱞᱮ ᱠᱷᱟᱹᱯᱟᱹᱨᱤᱭᱟᱹᱜ ᱠᱟᱱᱟ, ᱱᱩᱠᱩ ᱠᱚ ᱡᱩᱫᱤ ᱤᱧ ᱱᱚᱰᱮ ᱠᱷᱚᱱᱤᱧ ᱚᱰᱚᱠ ᱠᱚᱣᱟ ᱟᱨ ᱵᱟᱝᱠᱷᱟᱱ ᱫᱚᱧ ᱵᱤᱱᱟᱥ ᱠᱚᱣᱟ, ᱮᱱᱠᱷᱟᱱ ᱫᱚ ᱤᱧ ᱟᱨᱟᱢ ᱨᱤᱧ ᱛᱟᱦᱮᱱᱟ, ᱵᱟᱝᱠᱷᱟᱱ ᱟᱨ ᱟᱞᱮᱨᱮᱱ ᱯᱚᱨᱤᱵᱟᱨ ᱵᱟᱝᱠᱷᱟᱱ ᱡᱟᱦᱟᱸ ᱛᱤᱱᱟᱹᱜ ᱱᱩᱠᱩ ᱟᱨᱟᱢ ᱨᱮᱠᱚ ᱛᱟᱦᱮᱱᱟ᱾ ᱚᱱᱟ ᱵᱷᱟᱹᱵᱤ ᱠᱟᱛᱮᱫ ᱢᱤᱫ ᱫᱤᱱ ᱫᱚ ᱩᱭᱦᱟᱹᱨ ᱩᱭᱦᱟᱹᱨ ᱛᱮ ᱵᱟᱦᱨᱮ ᱚᱰᱚᱠ ᱮᱱᱟᱭ᱾ ᱟᱨ ᱵᱟᱦᱨᱮ ᱨᱮ ᱡᱚᱠᱷᱚᱱᱮ ᱫᱟᱬᱟ ᱵᱟᱲᱟᱭ ᱠᱟᱱᱟ, ᱫᱟᱬᱟ ᱵᱟᱲᱟ ᱡᱚᱠᱷᱚᱱ ᱢᱤᱫᱴᱟᱝ ᱵᱤᱧ ᱮ ᱧᱮᱞ ᱧᱟᱢ ᱠᱮᱫᱮᱭᱟ᱾ ᱵᱤᱧ ᱥᱟᱞᱟᱜ ᱧᱮᱞ ᱠᱮᱫᱮ ᱠᱷᱟᱱ ᱟᱹᱰᱤ ᱨᱟᱹᱥᱠᱟᱹᱭᱮᱱᱟᱭ᱾ ᱢᱮᱱᱮᱫᱼᱟᱭ, "ᱱᱤᱛᱚᱝ ᱫᱚ ᱢᱤᱫᱴᱟᱝ ᱩᱯᱟᱹᱭᱤᱧ ᱧᱟᱢ ᱟᱠᱟᱫᱼᱟ ᱡᱮ ᱱᱩᱭ ᱵᱤᱧᱤᱧ ᱤᱫᱤᱭᱮᱭᱟ ᱟᱨ ᱟᱞᱮ ᱨᱮᱱ ᱡᱟᱦᱟᱸ ᱛᱤᱱᱟᱹᱜ ᱵᱟᱹᱭᱨᱤ ᱩᱱᱠᱩᱧ ᱡᱚᱢ ᱪᱟᱵᱟ ᱦᱚᱪᱚ ᱠᱚᱣᱟ, ᱡᱚᱢ ᱪᱟᱵᱟ ᱦᱚᱪᱚᱭᱮᱭᱟᱹᱧ᱾" ᱮᱱᱠᱷᱟᱱ ᱡᱚᱠᱷᱚᱱ ᱵᱤᱧᱮ ᱦᱚᱦᱚᱣᱟᱫᱮᱭᱟᱭ, "ᱮ ᱵᱤᱧ, ᱫᱮᱞᱟ ᱱᱚᱛᱮ ᱦᱤᱡᱩᱜ ᱢᱮ ᱟᱨ ᱟᱞᱟᱝ ᱞᱟᱝ ᱜᱟᱛᱮᱜᱼᱟ᱾" ᱜᱟᱛᱮ ᱠᱟᱛᱷᱟ ᱡᱚᱠᱷᱚᱱ ᱵᱤᱧᱮ ᱟᱸᱡᱚᱢ ᱠᱮᱜᱼᱟᱭ, ᱱᱩᱭ ᱨᱚᱴᱮ, ᱱᱩᱭ ᱢᱟ ᱤᱧᱤᱡ ᱡᱚᱢ ᱠᱟᱱᱟᱭ ᱟᱨ ᱤᱧ ᱥᱟᱞᱟᱜ ᱜᱟᱛᱮᱜ ᱥᱟᱱᱟᱭᱮ ᱠᱟᱱᱟ ᱪᱮᱫᱟᱜ? ᱟᱹᱰᱤ ᱦᱟᱦᱟᱲᱟᱣᱮᱱᱟᱭ, ᱨᱚᱴᱮ ᱦᱩᱭ ᱠᱟᱛᱮ ᱵᱤᱧ ᱥᱟᱞᱟᱜ ᱜᱟᱛᱮᱜ ᱥᱟᱱᱟᱭᱮ ᱠᱟᱱᱟ᱾ ᱴᱷᱤᱠ ᱜᱮᱭᱟ, ᱩᱱᱤᱭᱟᱜ ᱠᱟᱛᱷᱟᱭ ᱟᱸᱡᱚᱢ ᱠᱮᱜᱼᱟ ᱟᱨ ᱥᱩᱨ ᱛᱮ ᱦᱮᱡ ᱮᱱᱟᱭ᱾ ᱯᱩᱨᱟᱹ ᱥᱟᱹᱨᱤ ᱡᱟᱦᱟᱸ ᱛᱤᱱᱟᱹᱜ ᱠᱟᱹᱦᱱᱤ ᱠᱩᱧ ᱵᱷᱤᱛᱨᱤ ᱨᱮ ᱦᱩᱭᱩᱜ ᱠᱟᱱᱟ, ᱚᱱᱟ ᱨᱮᱱᱟᱜ ᱠᱟᱹᱦᱱᱤ ᱡᱚᱛᱚ ᱵᱤᱧᱮ ᱞᱟᱹᱭ ᱥᱚᱫᱚᱨᱟᱫ ᱛᱟᱭᱟ᱾ ᱟᱨ ᱵᱤᱧ ᱚᱱᱟ ᱠᱟᱛᱷᱟ ᱨᱮ ᱨᱟᱹᱡᱤᱭᱮᱱᱟᱭ᱾ ᱢᱮᱛᱟᱭ ᱠᱟᱱᱟᱭ, "ᱡᱟᱦᱟᱸ ᱛᱤᱱᱟᱹᱜ ᱜᱮ ᱤᱧ ᱨᱮᱱ ᱵᱟᱹᱭᱨᱤ ᱢᱮᱱᱟᱜ ᱠᱚᱣᱟ, ᱩᱱᱠᱩ ᱡᱚᱛᱚ ᱡᱚᱢ ᱪᱟᱵᱟ ᱠᱚᱢ᱾" ᱴᱷᱤᱠ ᱜᱮᱭᱟ, ᱟᱨ ᱤᱫᱤ ᱠᱮᱫᱮᱭᱟᱭ, ᱠᱩᱧ ᱵᱷᱤᱛᱨᱤᱭ ᱥᱟᱢᱵᱟᱣ ᱠᱮᱫᱮᱭᱟ᱾ ᱱᱮᱰᱮ ᱱᱟᱥᱮᱱᱟᱜ ᱵᱚᱱ ᱠᱮᱪᱮᱫ ᱧᱚᱜᱟ᱾ ᱡᱟᱦᱟᱸ ᱞᱮᱠᱟ ᱱᱤᱛᱚᱝ ᱟᱵᱚ ᱥᱟᱶᱛᱟ ᱨᱮ ᱟᱵᱚᱨᱮᱱ ᱦᱚᱲ ᱡᱟᱦᱟᱸ ᱞᱮᱠᱟ ᱜᱮ ᱱᱩᱭ ᱨᱚᱴᱮ ᱞᱮᱠᱟ ᱫᱩᱥᱪᱤᱱᱛᱟ ᱠᱟᱹᱢᱤ ᱠᱟᱛᱮᱱ ᱟᱵᱚ ᱠᱚ ᱜᱚᱡ ᱵᱟᱠᱷᱨᱟ ᱛᱮ ᱱᱚᱰᱮ ᱮᱴᱟᱜ ᱦᱚᱲ ᱠᱚ ᱟᱹᱜᱩᱭᱮᱫ ᱠᱚᱣᱟ ᱜᱚᱡ ᱵᱟᱠᱷᱨᱟ ᱛᱮ, ᱟᱠᱚ ᱢᱟᱠᱚ ᱴᱷᱤᱠᱚᱜ ᱜᱮᱭᱟ ᱠᱤᱪᱷᱩ ᱫᱤᱱ ᱵᱟᱠᱷᱨᱟ, ᱢᱩᱪᱟᱹᱫ ᱨᱮᱫᱚ ᱟᱠᱚ ᱦᱚᱸᱠᱚ ᱪᱟᱵᱟᱜᱼᱟ᱾ ᱪᱤᱠᱟᱹᱛᱮ ᱟᱵᱚ ᱡᱚᱛᱚ ᱦᱚᱲ ᱠᱚ ᱡᱚᱢ ᱪᱟᱵᱟ ᱦᱚᱪᱚ ᱠᱮᱫ ᱵᱚᱱ ᱠᱷᱟᱱ ᱢᱟ, ᱛᱟᱭᱚᱢ ᱠᱚ ᱟᱠᱚ ᱦᱚᱸ ᱤᱱᱟᱹ ᱦᱚᱨ ᱰᱟᱦᱟᱨ ᱨᱮᱜᱮ ᱠᱚ ᱛᱟᱦᱮᱱᱟ᱾ ᱱᱚᱣᱟ ᱢᱟᱲᱟᱝ ᱨᱮᱜᱮ ᱚᱞᱨᱮᱰᱤ ᱟᱵᱚᱨᱮᱱ ᱡᱟᱦᱟᱸ ᱟᱵᱚᱣᱟᱜ ᱴᱮᱠᱟᱣ ᱫᱟᱨᱟᱢ ᱟᱨ ᱵᱟᱝᱠᱷᱟᱱ ᱵᱟᱝ ᱱᱚᱞᱮᱡᱽ ᱛᱮ ᱵᱟᱝᱠᱷᱟᱱ ᱡᱟᱦᱟᱱᱟᱜ ᱛᱮᱜᱮ ᱨᱟᱡᱚᱥᱛᱷᱟᱱ ᱠᱷᱚᱱ ᱡᱟᱦᱟᱸ ᱢᱤᱱᱟ ᱠᱚ ᱦᱮᱡ ᱟᱠᱟᱱᱟ ᱠᱚ, ᱩᱱᱠᱩ ᱵᱟᱝ ᱠᱚ ᱛᱟᱦᱮᱸ ᱠᱟᱱ ᱡᱚᱠᱷᱟ ᱨᱮ ᱟᱵᱚ ᱪᱮᱫ ᱞᱮᱠᱟ ᱵᱚᱱ ᱛᱟᱦᱮᱸ ᱠᱟᱱᱟ ᱟᱨ ᱱᱤᱛᱚᱝ ᱩᱱᱠᱩ ᱠᱚ ᱦᱮᱡ ᱮᱱ ᱯᱚᱨᱮ ᱟᱵᱚ ᱪᱮᱫ ᱞᱮᱠᱟ ᱢᱮᱱᱟᱜ ᱟᱠᱟᱫ ᱵᱚᱱᱟ, ᱥᱟᱱᱟᱢ ᱚᱞᱚᱜ ᱯᱟᱲᱦᱟᱣ ᱦᱚᱲ ᱜᱮ ᱟᱨ ᱵᱟᱝ ᱡᱚᱛᱚ ᱜᱮᱵᱚᱱ ᱴᱷᱤᱠᱟᱹ ᱫᱟᱲᱮᱭᱟᱜ ᱠᱟᱱ ᱜᱮᱭᱟ᱾ ᱟᱨ ᱡᱟᱹᱥᱛᱤ ᱞᱟᱹᱭ ᱨᱮᱱᱟᱜ ᱫᱚᱨᱠᱟᱨ ᱫᱚ ᱵᱟᱹᱪᱩᱜ ᱟᱠᱟᱫᱼᱟ᱾ ᱡᱟᱦᱟᱸ ᱡᱤᱱᱤᱥ ᱨᱮᱜᱮ ᱟᱵᱚ ᱡᱟᱦᱟᱸ ᱨᱮ ᱦᱩᱱᱟᱹᱝ 10 ᱧᱟᱢ ᱠᱟᱛᱷᱟ, ᱱᱤᱛᱚᱝ ᱟᱠᱚ ᱚᱸᱰᱮ 8 ᱠᱚ ᱦᱟᱛᱟᱣᱮᱜᱼᱟ ᱟᱨ ᱵᱟᱨᱭᱟ ᱵᱟᱠᱷᱨᱟ ᱫᱚ ᱟᱨ ᱵᱟᱫ ᱵᱟᱹᱠᱤ ᱟᱹᱫᱤᱵᱟᱹᱥᱤ ᱠᱚ ᱵᱟᱠᱷᱨᱟ ᱱᱚᱰᱮ ᱟᱵᱚ ᱠᱚ ᱵᱟᱹᱜᱤᱭᱟᱵᱚᱱ ᱠᱟᱱᱟ᱾ ᱟᱨ ᱤᱱᱟᱹ ᱵᱷᱤᱛᱨᱤ ᱠᱷᱚᱱ ᱜᱮ ᱟᱵᱚ ᱞᱟᱹᱲᱦᱟᱹᱭ ᱦᱩᱭ ᱟᱵᱚᱱ ᱠᱟᱱᱟ, ᱡᱟᱦᱟᱸ ᱯᱷᱞᱳ ᱨᱮ ᱟᱹᱰᱤᱜᱟᱱ ᱦᱚᱲ ᱵᱮᱠᱟᱨ ᱨᱮᱵᱚᱱ ᱛᱟᱦᱮᱱ ᱠᱟᱱᱟ᱾ ᱪᱟᱹᱠᱨᱤ ᱠᱷᱮᱛᱨᱚ ᱨᱮ ᱦᱩᱭᱩᱜ, ᱟᱨ ᱵᱟᱝ ᱵᱟᱹᱱᱤᱡᱽ ᱵᱮᱯᱟᱨ ᱠᱷᱮᱛᱨᱮ ᱦᱩᱭᱩᱜ, ᱡᱟᱦᱟᱱᱟᱜ ᱨᱮᱜᱮ, ᱡᱟᱦᱟᱸ ᱯᱟᱥᱴᱟ ᱨᱮᱜᱮ ᱟᱵᱚᱣᱟᱜ ᱦᱚᱠ ᱡᱟᱦᱟᱱᱟᱜ ᱧᱟᱢ ᱨᱮᱱᱟᱜ ᱛᱟᱦᱮᱸ ᱠᱟᱱᱟ, ᱚᱸᱰᱮ ᱟᱠᱚ ᱜᱮ ᱢᱤᱫ ᱞᱮᱛᱟᱲ ᱠᱚ ᱥᱚᱜᱮ ᱫᱟᱨᱟᱢ ᱠᱟᱱᱟ᱾ ᱚᱞᱨᱮᱰᱤ ᱩᱱᱠᱩ ᱠᱚ ᱦᱮᱡ ᱪᱟᱵᱟ ᱟᱠᱟᱱᱟ᱾ ᱦᱮᱸ ᱪᱮ? ᱵᱤᱧ ᱞᱮᱠᱟ ᱟᱵᱚ ᱜᱮᱵᱚᱱ ᱟᱹᱜᱩ ᱟᱠᱟᱫ ᱠᱚᱣᱟ᱾ ᱚᱠᱚᱭ ᱪᱚ ᱱᱟᱦᱟᱜ ᱚᱠᱚᱭ, ᱦᱮᱸ ᱪᱮ? ᱟᱠᱚ ᱥᱴᱮᱴ ᱨᱮᱱ ᱡᱟᱦᱟᱸᱭ ᱜᱮ ᱱᱟᱦᱟᱜ ᱱᱚᱝᱠᱟ ᱜᱮ ᱱᱮᱛᱟ ᱠᱚ ᱛᱟᱦᱮᱸ ᱠᱟᱱᱟ, ᱩᱱᱠᱩ ᱠᱚ ᱟᱹᱜᱩ ᱟᱠᱟᱫ ᱠᱚᱣᱟ᱾ ᱟᱨ ᱚᱱᱟ ᱥᱟᱶᱛᱮ ᱱᱤᱛᱚᱝ ᱡᱟᱦᱟᱸ ᱛᱤᱱᱟᱹᱜ ᱠᱩᱬᱵᱤ ᱠᱚᱠᱚ ᱤᱭᱟᱹ ᱟᱠᱟᱱᱟ, ᱟᱵᱚᱨᱮᱱ ᱚᱱᱟ ᱜᱮᱠᱚ ᱪᱮᱥᱴᱟ ᱟᱠᱟᱫ ᱠᱚ, ᱵᱤᱧ ᱞᱮᱠᱟ ᱫᱟᱜ ᱟᱹᱜᱩ ᱠᱚᱢᱟ, ᱟᱨ ᱵᱟᱫ ᱵᱟᱹᱠᱤ ᱱᱚᱰᱮ ᱡᱟᱦᱟᱸ ᱟᱞᱮᱭᱟᱜ ᱱᱟᱦᱟᱜ ᱰᱷᱮᱨᱚᱜ ᱠᱟᱱᱟ ᱞᱮ ᱵᱩᱡᱷᱟᱹᱣᱮᱫᱼᱟ ᱵᱚᱱ, ᱟᱵᱚᱨᱮᱱ ᱱᱮᱛᱟ ᱥᱮᱛᱟ ᱠᱚ ᱚᱱᱠᱟ ᱠᱚ ᱵᱩᱡᱷᱟᱹᱣᱮᱫᱼᱟ ᱠᱚ, ᱰᱷᱮᱨᱚᱜ ᱠᱟᱱ ᱛᱟᱵᱚᱱ, ᱚᱱᱟ ᱚᱸᱰᱮ ᱠᱷᱚᱱ ᱵᱚᱱ ᱦᱟᱹᱴᱤᱧ ᱟᱠᱚᱣᱟ ᱟᱨ ᱩᱱᱠᱩ ᱦᱚᱸ ᱟᱵᱚ ᱥᱟᱞᱟᱜ ᱵᱚᱱ ᱛᱩᱞᱩᱡ ᱠᱚᱣᱟ᱾ ᱱᱤᱛᱚᱜ ᱢᱟ ᱟᱵᱚᱨᱮᱱ ᱡᱚᱛᱚ ᱱᱮᱛᱟ ᱠᱚᱨᱮ ᱠᱷᱩᱞᱮ ᱟᱢ ᱠᱚ ᱢᱮᱱᱮᱫᱼᱟ ᱠᱚ, ᱟᱵᱚᱨᱮᱱ ᱠᱟᱱᱟ ᱠᱚ ᱩᱱᱠᱩ᱾ ᱴᱷᱤᱠ ᱜᱮᱭᱟ, ᱠᱟᱛᱷᱟ ᱫᱚ ᱱᱚᱜᱼᱚ ᱱᱚᱰᱮ ᱥᱮᱴᱮᱨ ᱮᱱᱟ᱾ ᱠᱩᱧ ᱵᱷᱤᱛᱨᱤ ᱛᱮ ᱡᱚᱠᱷᱚᱱ, ᱱᱤᱛᱚᱜ ᱠᱟᱹᱦᱱᱤ ᱨᱮᱵᱚᱱ ᱪᱟᱞᱟᱜᱼᱟ᱾ ᱠᱩᱧ ᱵᱷᱤᱛᱨᱤ ᱛᱮ ᱡᱚᱠᱷᱚᱱ ᱵᱤᱧᱮ ᱥᱮᱴᱮᱨᱮᱱᱟ, ᱫᱚᱢᱮ ᱨᱟᱹᱥᱠᱟᱹᱭᱮᱱᱟ, ᱟᱹᱰᱤ ᱰᱷᱮᱨ ᱢᱮᱱᱟᱜ ᱠᱚᱣᱟ ᱡᱚᱢ ᱛᱤᱧ᱾ ᱱᱚᱝᱠᱟ ᱛᱮᱦᱚᱸ ᱵᱟᱦᱨᱮ ᱨᱮ ᱡᱚᱢᱮ ᱧᱟᱢᱮᱫ ᱛᱟᱦᱮᱱ ᱪᱮ ᱵᱟᱭ ᱧᱟᱢᱮᱫ ᱛᱟᱦᱮᱱ ᱠᱷᱟᱱ, ᱡᱚᱠᱷᱚᱱ ᱡᱚᱢ ᱜᱟᱫᱮᱞ ᱨᱮ ᱪᱟᱞᱟᱣᱮᱱ ᱠᱷᱟᱱ ᱢᱟ ᱟᱹᱰᱤ ᱠᱤᱥᱟᱹᱬᱮ ᱵᱩᱡᱷᱟᱹᱣ ᱠᱮᱜᱼᱟ᱾ ᱮᱱᱠᱷᱟᱱ ᱫᱚᱥᱟᱨ ᱦᱤᱞᱳᱜ ᱠᱷᱚᱱ ᱜᱮ ᱩᱱᱤ ᱨᱚᱴᱮ ᱫᱮᱠᱷᱟᱣᱟᱫ ᱫᱮᱭᱟᱭ, ᱢᱤᱢᱤᱫᱴᱟᱝ ᱛᱮ ᱫᱮᱠᱷᱟᱣᱟᱫ ᱫᱮᱭᱟᱭ ᱡᱮ ᱵᱟᱝ, ᱱᱩᱠᱩ ᱱᱩᱠᱩ ᱠᱚᱫᱚ ᱤᱧ ᱨᱮᱱ ᱵᱟᱹᱭᱨᱤ ᱠᱟᱱᱟ ᱠᱚ᱾ ᱢᱤᱫᱴᱟᱝ ᱵᱚᱫᱚᱞ ᱛᱮ ᱩᱱᱤ ᱵᱤᱧ ᱫᱚ ᱵᱟᱵᱟᱨᱭᱟ ᱠᱟᱛᱮᱱ ᱰᱷᱮᱨ ᱰᱷᱮᱨᱮ ᱡᱚᱢ ᱠᱮᱫ ᱠᱚᱣᱟᱭ᱾ ᱛᱤᱥ ᱫᱤᱱ ᱠᱷᱚᱱ ᱪᱚ ᱨᱮᱸᱜᱮᱡ ᱟᱠᱟᱫᱮ᱾ ᱡᱟᱦᱟᱸ ᱞᱮᱠᱟ ᱱᱤᱛᱚᱝ ᱡᱩᱫᱤ ᱱᱩᱠᱩ ᱠᱚ ᱮᱱᱴᱨᱤ ᱠᱮᱜᱼᱟ ᱠᱚ ᱟᱵᱚᱣᱟᱜ ᱥᱚᱢᱟᱡᱽ ᱨᱮ, ᱮᱱᱠᱷᱟᱱ ᱫᱚ ᱩᱱᱟᱹᱜ ᱫᱤᱱ ᱠᱷᱚᱱ ᱡᱟᱦᱟᱸ ᱨᱮᱸᱜᱮᱡ ᱛᱮᱛᱟᱝ ᱟᱠᱚᱣᱟᱜ ᱢᱮᱱᱟᱜ ᱟᱠᱟᱫᱼᱟ, ᱮᱠᱫᱚᱢ ᱡᱚᱛᱚ ᱯᱚᱭᱥᱟ ᱠᱚ ᱤᱫᱤ ᱪᱟᱵᱟᱭᱟ᱾ ᱚᱱᱟ ᱯᱚᱨᱮ ᱫᱚ ᱟᱵᱚ ᱫᱚᱵᱚᱱ ᱯᱷᱚᱝᱠᱮᱜᱼᱟ᱾ ᱴᱷᱤᱠ ᱜᱮᱭᱟ, ᱡᱚᱢ ᱡᱚᱢ ᱛᱮ ᱩᱱᱤ ᱡᱚᱢ ᱪᱟᱵᱟ ᱠᱮᱫ ᱠᱚᱣᱟ ᱟᱡ ᱨᱮᱱ ᱵᱟᱹᱭᱨᱤ᱾ ᱮᱱᱠᱷᱟᱱ ᱫᱚ ᱢᱮᱛᱟᱭ ᱠᱟᱱᱟᱭ, "ᱜᱟᱛᱮ, ᱱᱤᱛᱚᱝ ᱢᱟ ᱤᱧ ᱨᱮᱱ ᱵᱟᱹᱭᱨᱤ ᱢᱟᱠᱚ ᱪᱟᱵᱟᱭᱮᱱᱟ, ᱟᱨ ᱟᱢ ᱫᱚ ᱫᱮᱞᱟ ᱚᱰᱚᱠ ᱡᱚᱝ ᱢᱮ᱾" "ᱵᱟᱹᱧ ᱚᱰᱚᱠᱚᱜᱼᱟᱭ" ᱢᱮᱱᱮᱜᱼᱟ᱾ "ᱪᱮᱫᱟᱜ ᱤᱧ ᱚᱰᱚᱠᱚᱜᱼᱟ? ᱱᱚᱰᱮ ᱩᱱᱟᱹᱜ ᱱᱟᱯᱟᱭ ᱡᱚᱢ ᱢᱮᱱᱟᱜᱼᱟ, ᱡᱚᱢᱤᱧ ᱧᱟᱢᱮᱜᱼᱟ, ᱵᱟᱦᱨᱮ ᱨᱮ ᱱᱚᱝᱠᱟ ᱡᱚᱢ ᱵᱟᱹᱧ ᱧᱟᱢᱮᱫ ᱛᱟᱦᱮᱱ᱾" ᱮᱱᱠᱷᱟᱱ ᱩᱱᱤ ᱨᱚᱴᱮ ᱯᱷᱟᱥᱟᱣ ᱮᱱᱟᱭ᱾ ᱩᱱᱤ ᱢᱮᱱᱮᱜᱼᱟᱭ, "ᱱᱤᱛᱚᱝ ᱫᱚ ᱤᱧ ᱡᱚᱢ ᱧᱟᱢᱟᱹᱧ ᱢᱮ, ᱤᱧ ᱫᱚ ᱵᱟᱹᱧ ᱚᱰᱚᱠᱚᱜᱼᱟ᱾" ᱵᱟᱹᱭ ᱵᱟᱹᱭᱛᱮ ᱡᱚᱠᱷᱚᱱ ᱩᱱᱤ ᱤᱭᱟᱹ ᱠᱮᱜᱼᱟᱭ, ᱡᱟᱦᱟᱸᱭ ᱨᱚᱴᱮ ᱟᱹᱜᱩ ᱞᱮᱫᱮᱭᱟᱭ, ᱵᱚᱦᱚᱜ ᱨᱮ ᱪᱤᱱᱛᱟᱹ ᱵᱟᱡᱟᱣᱟᱫ ᱛᱟᱭᱟ, "ᱱᱤᱛᱚᱝ ᱢᱟ ᱵᱟᱹᱭᱨᱤ ᱢᱟᱠᱚ ᱪᱟᱵᱟᱭᱮᱱ ᱛᱤᱧᱟ, ᱟᱨ ᱱᱤᱛᱚᱝ ᱢᱟ ᱤᱧᱨᱮᱱ ᱯᱚᱨᱤᱵᱟᱨ ᱠᱚ ᱡᱟᱦᱟᱸ ᱛᱤᱱᱟᱹᱜ ᱠᱚ ᱛᱟᱦᱮᱸᱭᱮᱱᱟ, ᱱᱩᱠᱩ ᱢᱤᱫ ᱫᱷᱟᱣ ᱮ ᱡᱚᱢ ᱠᱚᱣᱟᱭ᱾" ᱮᱱᱠᱷᱟᱱ ᱜᱮ ᱛᱟᱭᱚᱢ ᱫᱚ ᱵᱟᱹᱭ ᱵᱟᱹᱭᱛᱮ ᱟᱡᱨᱮᱱ ᱡᱟᱦᱟᱸ ᱛᱤᱱᱟᱹᱜ ᱜᱮ ᱟᱠᱚᱨᱮᱱ ᱦᱟᱲᱟᱢ ᱠᱚ ᱵᱩᱲᱦᱤ ᱠᱚᱠᱚ ᱛᱟᱦᱮᱸ ᱠᱟᱱᱟ, ᱩᱱᱠᱩ ᱠᱚᱭ ᱫᱮᱠᱷᱟᱣᱟᱫ ᱠᱚᱣᱟ᱾ ᱩᱱᱠᱩ ᱠᱚ ᱡᱚᱢ ᱡᱚᱢ ᱛᱮ ᱤᱱᱟᱹᱜ ᱛᱮᱜᱮ ᱱᱩᱭ ᱨᱚᱴᱮ ᱫᱚ ᱛᱟᱭᱚᱢ ᱡᱟᱦᱟᱸᱭ ᱟᱹᱜᱩ ᱟᱠᱟᱫ ᱛᱟᱦᱮᱱᱟ, ᱡᱚᱴᱟᱣ ᱟᱠᱟᱱᱟᱭ, ᱩᱱᱤ ᱫᱚ ᱵᱚᱦᱚᱜ ᱨᱮ ᱪᱟᱯᱚ ᱠᱟᱛᱮᱱ ᱩᱭᱦᱟᱹᱨ ᱡᱚᱝ ᱠᱟᱱᱟ, ᱪᱮᱫ ᱢᱟᱲᱟᱝ ᱤᱧ ᱜᱟᱹᱞᱛᱤ ᱠᱮᱜᱼᱟ᱾ ᱱᱚᱰᱮ ᱠᱷᱚᱱ ᱱᱚᱣᱟ ᱜᱮ ᱦᱩᱭᱩᱜ ᱠᱟᱱᱟ ᱡᱮ ᱵᱟᱝᱟ, ᱟᱢ ᱡᱩᱫᱤ ᱮᱴᱟᱜ ᱦᱚᱲᱮᱢ ᱡᱚᱢ, ᱡᱟᱦᱟᱸᱭ ᱦᱚᱲ ᱜᱮᱢ ᱡᱚᱢ ᱦᱚᱪᱚᱭᱮᱫ ᱠᱚᱣᱟ, ᱟᱢ ᱱᱚᱣᱟ ᱵᱟᱢ ᱵᱩᱡᱷᱟᱹᱣ ᱫᱟᱲᱮᱭᱟᱜ ᱠᱟᱱᱟ ᱡᱮ ᱩᱱᱠᱩ ᱜᱮᱛᱟᱢ ᱟᱢᱨᱮᱱ ᱫᱚ ᱵᱷᱟᱹᱭᱟᱹᱛ, ᱟᱨ ᱩᱱᱠᱩ ᱜᱮᱛᱟᱢ ᱟᱢᱨᱮᱱ ᱫᱚ ᱯᱚᱨᱤᱵᱟᱨ, ᱟᱨ ᱩᱱᱠᱩ ᱜᱮᱛᱟᱢ ᱡᱚᱛᱚᱣᱟᱜ᱾ ᱮᱦᱚᱵ ᱠᱷᱚᱱ ᱢᱩᱪᱟᱹᱫ ᱩᱱᱠᱩ ᱜᱮᱠᱚ ᱠᱟᱹᱢᱤᱭᱟᱢᱟ, ᱩᱱᱠᱩ ᱜᱮ ᱡᱚᱛᱚᱣᱟᱜ ᱠᱚ ᱪᱤᱠᱟᱹ ᱟᱢᱟ᱾ ᱡᱟᱦᱟᱸᱭ ᱱᱤᱛᱚᱜ ᱟᱢ ᱟᱹᱜᱩ ᱥᱟᱱᱟᱭᱮᱫ ᱢᱮᱭᱟ, ᱡᱟᱦᱟᱸ ᱛᱤᱱᱟᱹᱜ ᱠᱚ ᱟᱹᱜᱩ ᱟᱠᱟᱱᱟ ᱠᱚ, ᱩᱱᱠᱩ ᱢᱟ ᱴᱷᱤᱠ ᱜᱮᱭᱟ, ᱟᱹᱜᱩ ᱴᱷᱤᱠ ᱟᱠᱟᱱᱟ ᱠᱚ, ᱩᱱᱠᱩ ᱫᱚ ᱵᱟᱠᱚ ᱨᱩᱣᱟᱹᱲᱟ ᱠᱚ᱾ ᱵᱤᱧ ᱡᱟᱦᱟᱸ ᱞᱮᱠᱟᱭ ᱵᱚᱞᱚᱭᱮᱱᱟ, ᱩᱱᱤ ᱫᱚ ᱵᱟᱭ ᱚᱰᱚᱠᱚᱜᱼᱟᱭ᱾ ᱡᱚᱵ ᱛᱚᱠ ᱵᱟᱠᱚ ᱨᱚᱰᱚᱡ ᱵᱚᱱᱟ, ᱵᱟᱠᱚ ᱠᱚᱪᱞᱚᱱ ᱤᱭᱟᱹᱜᱼᱟ, ᱵᱨᱤᱴᱤᱥ ᱥᱚᱨᱠᱟᱨ ᱞᱮᱠᱟ ᱡᱚᱠᱷᱚᱱ ᱟᱵᱚ ᱵᱷᱟᱝᱜᱣᱟ ᱰᱮᱜᱟ ᱠᱟᱛᱮ ᱵᱚᱱ ᱛᱟᱦᱮᱱᱟ, ᱛᱚᱵᱮ ᱮᱱᱟᱝ ᱟᱵᱚ ᱵᱚᱱ ᱴᱷᱤᱠᱟᱹᱭᱟ ᱡᱮ ᱟᱵᱚ ᱪᱮᱫ ᱵᱚᱱ ᱜᱟᱹᱞᱛᱤ ᱞᱟᱜᱼᱟ᱾ ᱱᱤᱛᱚᱝ ᱚᱱᱟ ᱦᱚᱸ ᱡᱳᱨ ᱥᱳᱨ ᱟᱠᱟᱱᱟ, ᱱᱤᱛᱚᱝ ᱱᱚᱣᱟ ᱦᱚᱸ ᱡᱳᱨ ᱥᱳᱨ ᱟᱠᱟᱱᱟ, ᱟᱨᱦᱚᱸ ᱦᱤᱡᱩᱜ ᱯᱮ, ᱱᱩᱠᱩ ᱠᱚ ᱦᱮᱡ ᱮᱱᱟ, ᱚᱱᱟ ᱯᱚᱨᱮᱛᱮ ᱟᱨᱦᱚᱸ ᱵᱚᱱ ᱟᱹᱜᱩ ᱠᱚᱣᱟ᱾ ᱟᱵᱚᱣᱟᱜ ᱢᱟ ᱠᱤᱥᱟᱹᱬ ᱦᱚᱲ ᱠᱟᱱᱟ ᱛᱟᱵᱚᱱ, ᱥᱟᱸᱜᱮᱭᱟᱭ, ᱡᱚᱛᱚᱣᱟᱜ ᱜᱮ ᱟᱹᱰᱤ ᱰᱷᱮᱨ ᱢᱮᱱᱟᱜᱼᱟ, ᱮᱠᱵᱟᱨ ᱥᱮ ᱵᱟᱵᱚᱱ ᱪᱟᱵᱟ ᱫᱟᱲᱮᱭᱟᱜ ᱠᱟᱱᱟ, ᱦᱟᱹᱴᱤᱧ ᱤᱫᱤᱭᱟᱠᱚ ᱠᱟᱱᱟ ᱵᱚᱱ ᱟᱵᱚᱨᱮᱱ᱾ ᱚᱱᱟᱛᱮ ᱡᱟᱦᱟᱸ ᱛᱤᱱᱟᱹᱜ ᱜᱮ ᱱᱩᱠᱩ ᱠᱚ ᱪᱷᱩᱴᱟᱹᱣ ᱠᱟᱱᱟ ᱠᱚ, ᱠᱩᱬᱵᱤ ᱢᱟᱦᱟᱛᱚ ᱵᱷᱟᱭ ᱵᱷᱟᱭ ᱡᱟᱦᱟᱸ ᱱᱮᱛᱟ ᱠᱚᱠᱚ ᱢᱮᱱᱮᱫ ᱛᱟᱵᱚᱱᱟ, ᱱᱩᱠᱩ ᱵᱟᱝᱠᱚ ᱴᱷᱤᱠᱟᱹ ᱫᱟᱲᱮᱭᱟᱜ ᱠᱟᱱᱟ᱾ ᱟᱵᱚ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱ, ᱡᱟᱦᱟᱸ ᱛᱤᱱᱟᱹᱜ ᱜᱮ ᱱᱤᱭᱟᱹ ᱵᱷᱤᱛᱨᱤ ᱨᱮᱜᱮ ᱤᱭᱟᱹ ᱟᱠᱟᱱ ᱵᱚᱱ, ᱡᱟᱦᱟᱸ ᱛᱤᱱᱟᱹᱜ ᱵᱚᱱ ᱤᱭᱟᱹ, ᱟᱹᱣᱨᱤ ᱵᱚᱱ ᱮᱴᱟᱜ ᱦᱚᱲ ᱞᱮᱠᱟ ᱫᱚ ᱟᱹᱣᱨᱤ ᱵᱚᱱ ᱧᱮᱞᱚᱜᱼᱟ, ᱟᱹᱣᱨᱤ ᱠᱷᱚᱱ ᱜᱮᱵᱚᱱ ᱧᱮᱞᱟ, ᱵᱟᱝ ᱮᱴᱟᱜ ᱦᱚᱲ ᱞᱮᱠᱟ ᱵᱚᱱ ᱧᱮᱞ ᱮᱱᱟ, ᱱᱤᱛᱚᱝ ᱫᱚ ᱟᱵᱚ ᱫᱚᱵᱚᱱ ᱱᱚᱣᱟ ᱫᱚᱵᱚᱱ ᱵᱟᱹᱜᱤᱭᱟᱜᱼᱟ ᱟᱨ ᱮᱴᱟᱜ ᱦᱚᱲ ᱵᱚᱱ ᱮᱢᱟ ᱠᱚᱣᱟ᱾ ᱟᱨᱮ ᱵᱷᱟᱹᱭ, ᱡᱟᱦᱟᱸ ᱛᱤᱱᱟᱹᱜ ᱩᱱᱠᱩ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱩᱱᱠᱩ ᱵᱟᱠᱷᱨᱟ ᱯᱮ ᱪᱤᱱᱛᱟᱹᱭᱮᱫᱼᱟ, ᱩᱱᱠᱩ ᱫᱚ ᱚᱞᱨᱮᱰᱤ ᱢᱟᱲᱟᱝ ᱟᱹᱰᱤ ᱞᱟᱹᱴᱩ ᱞᱟᱹᱴᱩ ᱦᱚᱲ ᱠᱟᱱᱟ ᱠᱚ, ᱠᱤᱥᱟᱹᱬ ᱦᱚᱲ ᱠᱟᱱᱟ ᱠᱚ᱾ ᱨᱟᱡᱚᱥᱛᱷᱟᱱ ᱠᱷᱚᱱ ᱡᱟᱦᱟᱸᱭ ᱵᱤᱱᱟ ᱠᱚ ᱦᱮᱡ ᱟᱠᱟᱱᱟ, ᱩᱱᱠᱩᱣᱟᱜ ᱥᱛᱷᱤᱛᱤ ᱡᱩᱫᱤ ᱯᱮ ᱧᱮᱞᱟ ᱪᱮ, ᱮᱱᱠᱷᱟᱱ ᱩᱱᱠᱩ ᱫᱚ ᱟᱹᱰᱤ ᱞᱟᱹᱴᱩ ᱦᱚᱲ ᱠᱟᱱᱟ ᱠᱚ᱾ ᱟᱨ ᱱᱚᱰᱮ ᱠᱚ ᱦᱮᱡ ᱟᱠᱟᱱ ᱛᱮ ᱪᱮᱫ ᱞᱮᱠᱟ ᱱᱤᱛᱚᱜ ᱠᱚ ᱪᱮᱠᱟᱭᱮᱫ ᱵᱚᱱᱟ ᱠᱚ? ᱚᱞᱚᱜ ᱯᱟᱲᱦᱟᱣ ᱦᱚᱲ ᱥᱟᱱᱟᱢ ᱠᱚᱜᱮ ᱵᱚᱱ ᱵᱟᱲᱟᱭ ᱫᱟᱲᱮᱭᱟᱜ ᱠᱟᱱ ᱜᱮᱭᱟ᱾ ᱟᱨ ᱵᱟᱝ ᱚᱞᱚᱜ ᱯᱟᱲᱦᱟᱣ ᱦᱚᱲ ᱦᱚᱸ, ᱩᱱᱠᱩ ᱦᱚᱸᱠᱚ ᱴᱷᱤᱠᱟᱹ ᱫᱟᱲᱮᱭᱟᱜ ᱠᱟᱱ ᱜᱮᱭᱟ ᱡᱮ ᱟᱞᱮᱨᱮᱱ ᱜᱤᱫᱽᱨᱟᱹ ᱯᱤᱫᱽᱨᱟᱹ ᱮᱢᱟᱱ ᱠᱚ ᱚᱠᱟ ᱥᱛᱷᱤᱛᱤ ᱨᱮ ᱢᱮᱱᱟᱜ ᱠᱚᱣᱟ ᱟᱨ ᱚᱠᱟ ᱥᱮᱱ ᱠᱚ ᱪᱟᱞᱟᱜ ᱠᱟᱱᱟ ᱠᱚ᱾ ᱚᱱᱟ ᱪᱮᱛᱟᱱ ᱨᱮ ᱡᱩᱫᱤ ᱟᱨᱦᱚᱸ ᱱᱩᱠᱩ ᱵᱚᱱ ᱟᱹᱜᱩ ᱠᱚᱣᱟ, ᱮᱱᱠᱷᱟᱱ ᱫᱚ ᱢᱟ ᱥᱟᱱᱟᱢ ᱠᱚᱜᱮ ᱱᱚᱣᱟ ᱵᱚᱱ ᱵᱤᱪᱟᱹᱨ ᱢᱟ᱾ ᱟᱵᱚᱨᱮᱱ ᱱᱮᱛᱟ ᱥᱮᱛᱟ ᱱᱤᱛᱚᱝ ᱫᱚ ᱟᱵᱚ ᱜᱚᱡ ᱨᱮ ᱢᱮᱱᱟᱜ ᱟᱠᱟᱫ ᱠᱚᱣᱟ᱾ ᱡᱟᱦᱟᱸ ᱛᱤᱱ ᱨᱮᱜᱮ ᱡᱟᱦᱟᱸᱭ ᱜᱮ ᱱᱤᱛᱚᱝ ᱱᱟᱦᱟᱜ ᱵᱷᱳᱴ ᱦᱤᱡᱩᱜ ᱠᱟᱱᱟ, ᱡᱟᱦᱟᱱᱟᱜ ᱜᱮ ᱞᱟᱞᱚᱪ ᱛᱮ ᱟᱯᱮ ᱡᱩᱫᱤ ᱠᱚ ᱤᱫᱤ ᱯᱮᱭᱟ ᱠᱚ ᱢᱤᱪᱷᱤᱞ, ᱨᱮᱞᱤ, ᱡᱷᱟᱱᱰᱟ ᱜᱚᱜ, ᱮᱠᱫᱚᱢ ᱟᱞᱚᱯᱮ ᱪᱟᱞᱟᱜᱼᱟ᱾ ᱚᱸᱰᱮ ᱱᱚᱝᱠᱟ ᱦᱚᱸ ᱟᱹᱰᱤ ᱡᱮᱠᱷᱟ ᱧᱮᱞ ᱟᱠᱟᱱᱟ, ᱯᱨᱚᱛᱮᱠ ᱡᱮᱠᱷᱟ ᱜᱮ ᱧᱮᱞ ᱟᱠᱟᱱᱟ, ᱥᱚᱨᱯᱚᱧᱪ ᱠᱷᱚᱱ ᱮᱦᱚᱵ ᱠᱟᱛᱮᱫ MLA, MP ᱛᱚᱠ, ᱡᱮ ᱟᱵᱚᱣᱟᱜ ᱯᱚᱠᱮᱴ ᱨᱮ 50 ᱴᱟᱠᱟ ᱜᱟᱱ ᱦᱟᱺᱰᱤ ᱧᱩ ᱵᱟᱠᱷᱨᱟ ᱠᱚ ᱥᱟᱵ ᱜᱚᱫ ᱟᱵᱚᱱ ᱠᱟᱱᱟ ᱟᱨ ᱟᱵᱚ ᱫᱚ ᱥᱤᱫᱷᱟᱹ ᱵᱚᱱ ᱪᱟᱞᱟᱜ ᱠᱟᱱᱟ ᱩᱱᱠᱩᱣᱟᱜ ᱡᱷᱟᱱᱰᱟ ᱜᱚᱜ ᱠᱟᱛᱮᱫ ᱯᱟᱹᱪᱷᱞᱟᱹ ᱯᱟᱹᱪᱷᱞᱟᱹ ᱨᱮ ᱡᱚᱭ ᱡᱚᱭ, ᱡᱤᱱᱫᱟᱵᱟᱫᱽ ᱡᱤᱱᱫᱟᱵᱟᱫᱽ ᱠᱟᱛᱮᱢ ᱪᱟᱞᱟᱜ ᱠᱟᱱᱟ᱾ ᱟᱨ ᱩᱱᱤ ᱱᱮᱛᱟ ᱜᱮ ᱡᱟᱦᱟᱸᱭ 50 ᱴᱟᱠᱟᱭ ᱮᱢᱟᱢ ᱠᱟᱱᱟ, 50 ᱴᱟᱠᱟ ᱵᱚᱫᱚᱞ ᱛᱮ ᱩᱱᱤ ᱢᱮᱛᱟᱭ ᱢᱮᱥᱮ, ᱢᱤᱫ ᱥᱮᱨᱢᱟ ᱨᱮᱱᱟᱝ ᱤᱧᱤᱡ ᱜᱤᱫᱽᱨᱟᱹᱣᱟᱜ ᱡᱟᱦᱟᱸ ᱛᱤᱱᱟᱹᱜ ᱥᱠᱩᱞ ᱯᱷᱤᱥ ᱞᱟᱜᱟᱜ ᱠᱟᱱᱟ, ᱚᱱᱟ ᱮᱢ ᱠᱟᱜ ᱢᱮᱥᱮ᱾ ᱮᱢᱟᱢᱟᱭ? ᱵᱟᱭ ᱮᱢᱟᱢᱟ᱾ ᱪᱮᱠᱟᱛᱮ ᱵᱟᱭ ᱮᱢᱟᱢᱟ? ᱥᱠᱩᱞ ᱵᱟᱠᱷᱨᱟ ᱯᱷᱤᱥ ᱡᱩᱫᱤ, ᱵᱟᱝᱠᱷᱟᱱ ᱟᱢᱟᱜ ᱵᱷᱟᱹᱞᱟᱹᱭ ᱵᱟᱠᱷᱨᱟ ᱡᱩᱫᱤ ᱡᱟᱦᱟᱱᱟᱜ ᱟᱢ ᱩᱱᱤᱢ ᱢᱮᱛᱟᱭ ᱪᱮ, ᱮᱱᱠᱷᱟᱱ ᱩᱱᱤ ᱴᱷᱤᱠᱟᱹᱭ ᱡᱮ ᱱᱩᱭ ᱱᱟᱦᱟᱜ ᱤᱧ ᱡᱩᱫᱤᱧ ᱥᱤᱠᱠᱷᱤᱛ ᱠᱮᱫᱮᱭᱟ, ᱵᱟᱝᱠᱷᱟᱱ ᱡᱟᱦᱟᱱᱟᱜ ᱜᱤᱧ ᱱᱚᱝᱠᱟ ᱪᱮᱦᱨᱟᱧ ᱤᱭᱟᱹ ᱟᱫᱮᱭᱟ, ᱮᱱᱠᱷᱟᱱ ᱫᱷᱤᱱᱟᱹᱝ ᱵᱤᱫᱟᱹᱞ ᱫᱚ ᱤᱧ ᱵᱷᱳᱴ ᱵᱟᱭ ᱤᱢᱟᱹᱧᱟ᱾ ᱚᱱᱟᱛᱮ ᱚᱱᱠᱟᱱᱟᱜ ᱫᱚ ᱛᱤᱥ ᱨᱮᱦᱚᱸ ᱵᱟᱠᱚ ᱤᱭᱟᱹᱭᱮᱫᱼᱟ᱾ ᱚᱲᱟᱜ ᱚᱲᱟᱜ ᱵᱟᱝᱠᱷᱟᱱ ᱦᱚᱲ ᱯᱨᱚᱛᱤ ᱡᱟᱹᱥᱛᱤ ᱛᱮ ᱡᱟᱹᱥᱛᱤ 500 ᱴᱟᱠᱟ ᱠᱚ ᱮᱢᱟ ᱵᱚᱱᱟ, ᱟᱨ ᱟᱠᱚ ᱯᱤᱪᱷᱟ ᱨᱮ ᱟᱵᱚ ᱵᱚᱱ ᱨᱮᱞᱤᱭᱟ ᱟᱨ ᱠᱮᱢᱯᱮᱱ ᱟᱵᱚᱱ᱾ ᱱᱚᱣᱟ ᱫᱚ ᱡᱟᱦᱟᱸ ᱛᱤᱱᱟᱹᱜ ᱜᱮᱯᱮ ᱤᱭᱟᱹᱭᱟ, ᱵᱮᱥ ᱴᱷᱤᱠ ᱩᱭᱦᱟᱹᱨ ᱯᱮ, ᱯᱩᱭᱥᱟᱹ ᱟᱞᱚᱯᱮ ᱦᱟᱛᱟᱣᱟ᱾ ᱵᱮᱥ ᱡᱟᱦᱟᱸᱭ ᱦᱚᱲ ᱯᱮ ᱵᱩᱡᱷᱟᱹᱣᱮᱭᱟ ᱟᱯᱮᱭᱟᱜ ᱠᱟᱹᱢᱤ ᱨᱮ ᱞᱟᱜᱟᱣ ᱟᱭ, ᱠᱟᱹᱢᱤᱭᱟᱭ, ᱚᱱᱠᱟᱱ ᱦᱚᱲ ᱵᱷᱳᱴ ᱦᱚᱸ ᱮᱢᱟ ᱠᱚᱯᱮ ᱛᱟᱵᱚᱱ᱾ ᱟᱨ ᱵᱟᱝᱠᱷᱟᱱ ᱱᱤᱛᱚᱝ ᱡᱟᱦᱟᱸ ᱛᱤᱱᱟᱹᱜ ᱜᱮ ᱟᱵᱚ ᱵᱚᱱ ᱧᱮᱞᱮᱫ ᱠᱚᱣᱟ, ᱩᱲᱤᱥᱥᱟ ᱨᱮ ᱦᱩᱭᱮᱱ, ᱡᱷᱟᱲᱠᱷᱚᱸᱰ ᱨᱮ ᱦᱩᱭᱮᱱ, ᱵᱤᱦᱟᱨ, ᱵᱮᱝᱜᱚᱞ, ᱡᱚᱛᱚ ᱨᱮᱜᱮ ᱱᱚᱝᱠᱟ, ᱪᱮᱫ ᱠᱚ ᱢᱮᱛᱟᱜ ᱠᱟᱱᱟ, ᱥᱤᱵᱤᱞ ᱥᱤᱵᱤᱞ ᱠᱟᱛᱷᱟ ᱛᱮᱠᱚ ᱮᱲᱮᱭᱮᱫ ᱵᱚᱱᱟ᱾ ᱦᱟᱺᱰᱤ ᱯᱟᱹᱣᱨᱟᱹ ᱧᱩ ᱦᱚᱲ ᱢᱟ 50 ᱴᱟᱠᱟ ᱠᱚ ᱥᱟᱢᱵᱟᱣᱟᱫ ᱵᱚᱱᱟ, ᱦᱟᱺᱰᱤ ᱵᱷᱟᱹᱴᱤ ᱵᱚᱱ ᱪᱟᱞᱟᱣᱮᱱ ᱠᱷᱟᱱ ᱟᱨ ᱦᱟᱹᱛᱤ ᱦᱚᱸ ᱦᱟᱹᱛᱤ ᱛᱟᱭᱚᱢᱮᱢ ᱛᱟᱣᱟᱜ ᱮᱭᱟ, ᱚᱱᱠᱟᱢ ᱵᱩᱡᱷᱟᱹᱣᱮᱫᱼᱟ᱾ ᱛᱚ ᱦᱟᱺᱰᱤ ᱯᱟᱹᱣᱨᱟᱹ ᱠᱟᱛᱷᱟ ᱫᱚ ᱵᱷᱮᱜᱟᱨ ᱜᱮᱭᱟ, ᱤᱠᱷᱟᱹᱱ ᱱᱚᱣᱟ ᱠᱚᱨᱮ ᱠᱷᱚᱱ ᱜᱮ ᱢᱮᱱᱟᱜ ᱟᱠᱟᱜᱼᱟ᱾ ᱤᱠᱷᱟᱹᱱ ᱱᱤᱱᱟᱹᱜ ᱵᱚᱱ ᱩᱭᱦᱟᱹᱨ ᱠᱟᱜ ᱢᱟ ᱡᱮ ᱩᱱᱠᱩ ᱡᱟᱦᱟᱸ 50 ᱴᱟᱠᱟ ᱵᱟᱝᱠᱷᱟᱱ 500 ᱴᱟᱠᱟ ᱮᱢ ᱠᱟᱛᱮᱫ ᱡᱟᱦᱟᱸ ᱵᱷᱳᱴ ᱠᱚ ᱮᱢ ᱦᱚᱪᱚᱭᱮᱫ ᱵᱚᱱᱟ ᱟᱠᱚ ᱵᱟᱠᱷᱨᱟ, ᱟᱵᱚᱣᱟᱜ ᱵᱮᱥ ᱠᱟᱹᱢᱤ ᱡᱚᱠᱷᱚᱱ ᱟᱢᱟᱜ ᱩᱛᱱᱟᱹᱣ ᱠᱟᱹᱢᱤ ᱵᱟᱠᱷᱨᱟ ᱩᱱᱤ ᱢᱮᱛᱟᱭ ᱢᱮ, ᱚᱱᱟ ᱫᱚ ᱵᱟᱭ ᱠᱟᱹᱢᱤᱭᱟᱢᱟ᱾ ᱚᱞᱚᱜ ᱯᱟᱲᱦᱟᱣ ᱨᱮᱱᱟᱝ ᱦᱩᱭᱩᱜ, ᱚᱱᱟ ᱠᱟᱛᱷᱟ ᱛᱤᱥ ᱨᱮᱦᱚᱸ ᱯᱚᱞᱤᱴᱤᱠᱟᱞ ᱵᱟᱞᱟ ᱵᱟᱠᱚ ᱨᱚᱲᱟ ᱡᱮ ᱵᱟᱝ ᱟᱯᱮ ᱟᱹᱛᱩ ᱨᱮ ᱥᱠᱩᱞ ᱦᱩᱭᱩᱜ, ᱠᱚᱞᱮᱡᱽ ᱦᱩᱭᱩᱜ, ᱡᱟᱦᱟᱱᱟᱜ ᱜᱮ ᱦᱩᱭᱩᱜᱼᱟ᱾ ᱟᱨ ᱡᱩᱫᱤ ᱦᱚᱸ ᱥᱠᱩᱞ ᱢᱮᱱᱟᱜ ᱟᱠᱟᱫᱼᱟ, ᱱᱚᱰᱮ ᱢᱟᱥᱴᱚᱨ ᱦᱤᱡᱩᱜ ᱠᱟᱱᱟᱭ ᱪᱮ ᱵᱟᱝᱟ, ᱵᱮᱥ ᱯᱟᱲᱦᱟᱣ ᱦᱩᱭᱩᱜ ᱠᱟᱱᱟ ᱪᱮ ᱵᱟᱝᱟ, ᱛᱤᱥ ᱨᱮᱦᱚᱸ ᱵᱟᱠᱚ ᱠᱩᱞᱤᱭᱟ᱾ ᱢᱤᱫ ᱫᱷᱟᱣ ᱡᱩᱫᱤ ᱫᱟᱲᱮᱭᱮᱱᱟᱭ ᱟᱨ ᱩᱱ ᱡᱚᱠᱷᱚᱱ ᱡᱩᱫᱤ ᱚᱱᱟᱢ ᱠᱩᱞᱤ ᱠᱮᱫᱮᱭᱟ, ᱮᱱᱠᱷᱟᱱ ᱡᱩᱫᱤᱢ ᱱᱚᱝᱠᱟᱱᱟᱜ ᱠᱟᱛᱷᱟ ᱠᱚᱢ ᱠᱩᱞᱤ ᱠᱮᱫᱮᱭᱟ ᱡᱮ ᱵᱟᱝᱟ ᱟᱞᱮ ᱟᱹᱛᱩ ᱨᱮ ᱱᱚᱝᱠᱟ ᱵᱟᱭ ᱦᱩᱭᱩᱜ ᱠᱟᱱᱟ, ᱱᱚᱣᱟ ᱵᱮᱥ ᱵᱟᱝ ᱠᱟᱱᱟ, ᱦᱟᱱᱟ ᱵᱮᱥ ᱵᱟᱝ ᱠᱟᱱᱟ, ᱤᱱᱟᱹᱜ ᱠᱷᱟᱱ ᱜᱮ ᱛᱟᱭᱚᱢ ᱫᱚ ᱩᱱᱤ ᱟᱢ ᱴᱷᱮᱱ ᱠᱷᱚᱱ ᱫᱚᱭ ᱯᱟᱹᱪᱷᱞᱟᱹᱜᱼᱟ ᱟᱨ ᱚᱱᱟ ᱟᱹᱛᱩ ᱫᱚ ᱛᱤᱥ ᱦᱚᱸ ᱵᱟᱭ ᱦᱤᱡᱩᱜᱼᱟ ᱡᱮ ᱱᱩᱱᱟᱹᱜ ᱠᱚ ᱠᱩᱞᱤ ᱠᱟᱱᱟ᱾ ᱡᱩᱫᱤ ᱟᱡᱟᱜ ᱠᱟᱛᱷᱟ ᱟᱢ ᱪᱮᱫ ᱦᱚᱸ ᱵᱟᱢ ᱢᱮᱱ ᱨᱩᱣᱟᱹᱲ ᱟᱫᱮᱭᱟ, ᱟᱡᱟᱜ ᱠᱟᱛᱷᱟ ᱟᱸᱡᱚᱢ ᱨᱮᱜᱮᱢ ᱛᱟᱦᱮᱸᱭᱮᱱᱟ, ᱚᱱᱟ ᱟᱹᱛᱩ ᱨᱮᱫᱚ ᱚᱠᱚᱭ ᱪᱚ ᱱᱟᱦᱟᱜ ᱢᱤᱫᱴᱟᱝ ᱮᱡᱮᱱᱴ ᱞᱮᱠᱟ ᱢᱮᱱᱟᱜ ᱟᱠᱟᱫᱮᱭᱟ, ᱚᱱᱟ ᱟᱹᱛᱩ ᱨᱤᱱᱤᱡ ᱜᱮ ᱥᱟᱡᱟᱣ ᱠᱟᱱᱟᱭ, ᱯᱩᱭᱥᱟᱹ ᱠᱚ ᱮᱢᱟᱭᱟ ᱟᱨ ᱡᱚᱛᱚ ᱦᱚᱲ ᱚᱲᱟᱜ ᱯᱤᱪᱷᱤ ᱱᱤᱱᱟᱹᱜ ᱠᱟᱛᱮ ᱤᱭᱟᱹ ᱵᱚᱱᱟ, ᱮᱢᱟ ᱵᱚᱱᱟ ᱟᱵᱚᱨᱮᱱ ᱦᱚᱲ ᱜᱮ᱾ ᱟᱨ ᱚᱸᱰᱮ ᱢᱳᱴᱤᱵᱷᱮᱴ ᱵᱚᱱᱟ ᱡᱮ ᱵᱟᱝᱟ ᱱᱩᱭ ᱜᱮ ᱵᱮᱥ ᱱᱮᱛᱟ ᱠᱟᱱᱟᱭ, ᱱᱚᱜᱼᱚᱭ ᱪᱮᱫ ᱞᱮᱠᱟ ᱡᱚᱢᱮ ᱮᱢᱟᱫ ᱵᱚᱱᱟ᱾ ᱤᱞᱮᱠᱥᱚᱱ ᱨᱮ ᱫᱟᱲᱮᱭᱮᱱᱟᱭ, ᱫᱟᱲᱮ ᱯᱚᱨᱮᱛᱮ ᱟᱹᱰᱤᱜᱟᱱ ᱦᱚᱲ ᱱᱚᱝᱠᱟ ᱠᱚ ᱧᱮᱞ ᱠᱟᱱᱟ ᱠᱚ, ᱧᱮᱞ ᱠᱟᱱᱟ ᱠᱚ ᱵᱟᱝᱟ ᱦᱩᱭᱩᱜ ᱠᱟᱱ ᱜᱮᱭᱟ᱾ ᱯᱨᱚᱛᱮᱠ ᱟᱹᱛᱩ ᱨᱮ ᱦᱚᱲ ᱯᱤᱪᱷᱤ ᱵᱟᱝᱠᱷᱟᱱ ᱴᱚᱞᱟ ᱤᱭᱟᱹ ᱯᱤᱪᱷᱤ ᱚᱲᱟᱜ ᱯᱩᱨᱛᱤ ᱡᱟᱦᱟᱸ ᱞᱮᱠᱟ ᱢᱮᱱᱟᱜᱼᱟ, ᱛᱤᱱᱟᱹᱜ ᱚᱲᱟᱜ ᱢᱮᱱᱟᱜᱼᱟ, ᱚᱱᱟ ᱦᱤᱥᱟᱹᱵ ᱛᱮ ᱤᱱᱟᱹᱜ ᱯᱩᱭᱥᱟᱹ ᱠᱚ ᱮᱢᱚᱜᱼᱟ᱾ ᱟᱨ ᱱᱚᱣᱟ ᱫᱚ ᱯᱷᱤᱥᱴᱤ ᱯᱮ, ᱤᱧ ᱯᱮ ᱫᱟᱲᱮ ᱠᱤᱫᱤᱧᱟ, ᱨᱟᱹᱥᱠᱟᱹᱭᱮᱱᱟᱹᱧ᱾ ᱡᱩᱫᱤ ᱨᱟᱹᱥᱠᱟᱹᱭᱮᱱᱟᱭ ᱢᱮᱱᱟ, ᱚᱱᱟ ᱡᱟᱦᱟᱸ ᱛᱤᱱᱟᱹᱜ ᱯᱷᱤᱥᱴᱤ ᱵᱟᱠᱷᱨᱟ ᱯᱩᱭᱥᱟᱹ ᱮᱢ ᱠᱟᱜ, ᱚᱱᱟ ᱯᱩᱭᱥᱟᱹ ᱚᱠᱟ ᱠᱷᱚᱱᱮ ᱟᱹᱜᱩ ᱠᱮᱜᱼᱟ? ᱥᱮᱭ ᱦᱟᱯᱮᱱ ᱫᱤᱱ ᱨᱮ ᱡᱟᱦᱟᱸ ᱛᱤᱱᱟᱹᱜ ᱜᱮ 5 ᱥᱮᱨᱢᱟ ᱛᱟᱦᱮᱱᱟ, 5 ᱥᱮᱨᱢᱟ ᱟᱵᱚ ᱴᱷᱮᱱ ᱠᱷᱚᱱ ᱜᱮ ᱪᱮ ᱨᱮᱡ ᱫᱚᱦᱚᱭᱟ ᱪᱮ ᱚᱱᱟ ᱯᱩᱭᱥᱟᱹ ᱫᱚ ᱡᱟᱦᱟᱸᱭ ᱠᱷᱚᱨᱪᱟ ᱟᱠᱟᱫ ᱟᱭ? ᱦᱮᱸ, ᱱᱚᱣᱟ ᱠᱚ ᱛᱟᱵᱚᱱ ᱥᱟᱱᱟᱢ ᱠᱚ ᱵᱩᱡᱷᱟᱹᱣ ᱯᱮ᱾ ᱟᱨ ᱵᱷᱳᱴ ᱱᱤᱛᱚᱝ ᱦᱤᱡᱩᱜ ᱠᱟᱱᱟ, ᱱᱚᱜᱼᱚ ᱱᱚᱣᱟ ᱡᱟᱦᱟᱸ ᱛᱤᱱᱟᱹᱜ ᱜᱮ ᱟᱵᱚᱣᱟᱜ ᱠᱷᱟᱨᱟᱯ ᱵᱟᱠᱷᱨᱟ ᱦᱚᱲ ᱟᱵᱚᱨᱮᱱ ᱱᱮᱛᱟ ᱢᱚᱱᱛᱨᱤ ᱠᱚ ᱠᱟᱹᱢᱤᱭᱮᱫᱼᱟ ᱠᱚ, ᱱᱚᱣᱟ ᱠᱷᱚᱱ ᱥᱚᱛᱚᱨᱠᱚ ᱛᱟᱦᱮᱱ ᱯᱮ ᱛᱟᱵᱚᱱ, ᱟᱞᱚᱯᱮ ᱮᱲᱮᱜᱼᱟ᱾ ᱦᱟᱯᱮᱱ ᱫᱤᱱ ᱨᱮ ᱡᱩᱫᱤ ᱟᱯᱮᱭᱟᱜ ᱩᱱᱱᱚᱛᱤ ᱵᱷᱟᱹᱞᱟᱹᱭ ᱯᱮ ᱪᱟᱦᱟᱣᱮᱫᱼᱟ, ᱮᱱᱠᱷᱟᱱ ᱫᱚ ᱟᱯᱮ ᱟᱯᱮ ᱛᱮᱜᱮ ᱥᱚᱛᱚᱨᱠᱚᱜ ᱯᱮ᱾ ᱱᱚᱰᱮ ᱫᱚ ᱚᱠᱚᱭ ᱦᱚᱸ ᱵᱟᱠᱚ ᱞᱟᱹᱭ ᱟᱯᱮᱭᱟ᱾ ᱱᱩᱠᱩ ᱡᱟᱦᱟᱸ ᱛᱤᱱᱟᱹᱜ ᱜᱮ ᱱᱮᱛᱟ ᱢᱮᱱᱟᱜ ᱠᱚᱣᱟ, MLA ᱟᱠᱟᱱ ᱠᱚ, MP ᱟᱠᱟᱱ ᱠᱚ, ᱢᱤᱫ ᱫᱤᱱ ᱜᱟᱱ ᱛᱤᱥ ᱠᱚ ᱢᱮᱱ ᱟᱠᱟᱫ ᱡᱮ ᱵᱟᱝᱟ, ᱟᱞᱮ ᱫᱚ ᱤᱱᱟᱹᱜ ᱜᱮ, ᱟᱞᱮ ᱫᱚᱞᱮ ᱡᱤᱨᱟᱹᱜᱼᱟ, ᱟᱨ ᱮᱴᱟᱜ ᱦᱚᱲ ᱡᱟᱦᱟᱸ ᱛᱤᱱᱟᱹᱜ ᱜᱮ ᱢᱮᱱᱟᱜ ᱠᱚᱣᱟ ᱚᱱᱟ ᱮᱨᱤᱭᱟ ᱨᱮᱱ ᱵᱷᱟᱹᱜᱤ ᱦᱚᱲ, ᱵᱟᱠᱷᱟᱱ ᱡᱟᱦᱟᱸᱭ ᱠᱚ ᱚᱯᱷᱟᱨ ᱟᱠᱟᱫ ᱠᱚᱣᱟ, ᱛᱤᱥ ᱦᱚᱸ ᱵᱟᱠᱚ ᱚᱯᱷᱟᱨ ᱠᱚᱣᱟ᱾ ᱵᱚᱨᱚᱝ ᱜᱤᱫᱽᱨᱟᱹ ᱯᱤᱫᱽᱨᱟᱹ ᱠᱷᱚᱱ ᱮᱦᱚᱵ ᱮᱠᱵᱟᱨ ᱥᱮ ᱟᱠᱚ ᱛᱟᱦᱮᱱ ᱛᱩᱞᱩᱡ ᱜᱮ ᱜᱤᱫᱽᱨᱟᱹ ᱯᱤᱫᱽᱨᱟᱹ ᱠᱚ ᱡᱚᱛᱚ ᱮᱠᱵᱟᱨ ᱥᱮ ᱱᱚᱣᱟ ᱨᱮᱜᱮ ᱢᱤᱫ ᱞᱮᱛᱟᱲ ᱠᱚ ᱛᱟᱦᱮᱱᱟ᱾ ᱧᱮᱞᱮᱫ ᱜᱮᱭᱟ ᱵᱚᱱ, ᱜᱚᱴᱟ ᱜᱮᱠᱚ ᱛᱟᱦᱮᱱ ᱠᱟᱱᱟ ᱠᱚ᱾ ᱟᱨ ᱚᱱᱟ ᱥᱤᱴ ᱫᱚ ᱩᱱᱠᱩ ᱜᱮ ᱢᱤᱫ ᱞᱮᱛᱟᱲ ᱟᱠᱚ ᱜᱮ ᱛᱤᱸᱜᱩᱱ ᱥᱟᱱᱟ ᱠᱚᱣᱟ ᱟᱨ ᱟᱠᱚ ᱜᱮ, ᱮᱴᱟᱜ ᱦᱚᱲ ᱫᱚ ᱪᱮᱫ ᱦᱚᱸ᱾ ᱢᱤᱫ ᱫᱷᱟᱣ ᱡᱩᱫᱤ ᱡᱟᱦᱟᱸᱭ ᱥᱚᱨᱯᱚᱧᱪ ᱦᱚᱸᱭ ᱥᱚᱨᱯᱚᱧᱪ ᱮᱱᱟ ᱪᱮ, ᱛᱤᱱ ᱨᱮᱦᱚᱸ ᱜᱮ ᱵᱟᱭ ᱢᱮᱱᱟ, "ᱤᱧ ᱫᱩᱧ ᱡᱤᱨᱟᱹᱜᱼᱟ ᱵᱚᱭᱦᱟ, ᱢᱟ ᱟᱨᱦᱚᱸ ᱟᱯᱮ ᱠᱚ ᱢᱮᱱᱟᱜ ᱯᱮ ᱛᱟᱵᱚᱱ᱾" ᱩᱱᱤ ᱞᱟᱜᱟᱛᱟᱨ ᱛᱤᱸᱜᱩ ᱨᱮᱜᱮ ᱛᱟᱦᱮᱱᱟᱭ᱾ ᱛᱟᱭᱚᱢ ᱢᱟ ᱡᱩᱫᱤ ᱟᱢ ᱢᱮᱱ ᱠᱮᱜᱼᱟᱢ ᱡᱮ, "ᱵᱟᱝᱟ, ᱱᱤᱭᱟᱹ ᱡᱮᱠᱷᱟ ᱵᱚᱱ ᱫᱟᱲᱮ ᱦᱚᱪᱚ ᱠᱮᱫᱟ, ᱱᱤᱭᱟᱹ ᱯᱚᱨᱮ ᱫᱚ ᱱᱟᱦᱟᱜ ᱱᱩᱭ ᱫᱚᱵᱚᱱ ᱡᱤᱨᱟᱹᱣᱮ, ᱮᱴᱟᱜᱤᱡ ᱵᱚᱱ ᱛᱤᱸᱜᱩᱭᱮᱭᱟ", ᱤᱠᱷᱟᱹᱱ ᱩᱱᱤ ᱟᱢᱟᱜ ᱠᱟᱛᱷᱟ ᱫᱚ ᱛᱟᱭᱚᱢ ᱫᱚ ᱵᱟᱭ ᱟᱸᱡᱚᱢᱟ᱾ ᱛᱟᱭᱚᱢ ᱢᱟ ᱟᱡᱟᱜ ᱫᱤᱞᱮ ᱫᱮᱠᱷᱟᱣᱟ, ᱛᱟᱭᱚᱢ ᱟᱡ ᱴᱷᱮᱱ ᱯᱩᱭᱥᱟᱹ ᱯᱚᱛᱨᱚ ᱦᱮᱡ ᱮᱱᱟ, ᱟᱡ ᱡᱚᱛᱚ ᱮ, ᱟᱢ ᱡᱩᱫᱤ ᱛᱤᱸᱜᱩᱱ ᱥᱟᱱᱟᱢᱟ, ᱟᱢ ᱦᱚᱸ ᱵᱟᱢ ᱫᱟᱲᱮᱭᱟᱜᱼᱟ, ᱵᱟᱢ ᱤᱭᱟᱹ ᱫᱟᱲᱮᱭᱟᱜᱼᱟ, ᱪᱤᱠᱟᱹᱛᱮ ᱟᱡ ᱠᱷᱚᱱ ᱢᱟᱲᱟᱝ ᱨᱮ ᱩᱱᱤ ᱯᱩᱭᱥᱟᱹ ᱯᱚᱛᱨᱚ ᱵᱮᱥ ᱴᱷᱤᱠ ᱯᱷᱟᱱᱰᱤᱝ ᱦᱩᱭ ᱴᱷᱤᱠ ᱟᱠᱟᱱ ᱛᱟᱭᱟ ᱟᱨ ᱟᱡ ᱮ ᱫᱟᱲᱮᱭᱟᱜᱼᱟᱭ᱾ ᱱᱚᱜᱼᱚ ᱱᱚᱝᱠᱟᱛᱮ ᱟᱵᱚ ᱢᱤᱫ ᱞᱮᱛᱟᱲ ᱠᱚ ᱮᱲᱮᱭᱮᱫ ᱵᱚᱱᱟ᱾ ᱡᱟᱦᱟᱸ ᱛᱤᱱᱟᱹᱜ ᱜᱮ ᱥᱚᱝᱜᱚᱴᱷᱚᱱ ᱠᱚ ᱢᱮᱱᱟᱜ ᱠᱚᱣᱟ, ᱱᱚᱣᱟ ᱠᱚᱨᱮᱱᱟᱜ ᱥᱚᱪᱮᱛᱚᱱ ᱛᱟᱵᱚᱱ ᱫᱚᱦᱚᱭ ᱯᱮ᱾ ᱟᱨ ᱡᱚᱵ ᱛᱚᱠ ᱥᱚᱪᱮᱛᱚᱱ ᱦᱚᱲ ᱵᱟᱯᱮ ᱥᱚᱪᱮᱛᱚᱱ ᱠᱚᱣᱟ, ᱮᱱᱠᱷᱟᱱ ᱫᱚ ᱟᱵᱚ ᱥᱚᱢᱟᱡᱽ ᱵᱟᱠᱷᱨᱟ ᱟᱯᱮ ᱥᱚᱝᱜᱚᱴᱷᱚᱱ ᱠᱚ ᱪᱮᱫ ᱵᱚᱱ ᱠᱟᱹᱢᱤ ᱠᱟᱱᱟ? ᱢᱤᱫ ᱞᱮᱛᱟᱲ ᱥᱚᱝᱜᱚᱴᱷᱚᱱ, ᱡᱚᱛᱚ ᱥᱚᱝᱜᱚᱴᱷᱚᱱ ᱜᱮᱵᱚᱱ ᱢᱮᱱᱟ ᱥᱚᱢᱟᱡᱽ ᱨᱮ ᱨᱟᱡᱽᱱᱤᱛᱤ ᱟᱞᱚ ᱦᱩᱭᱩᱜ ᱢᱟ᱾ ᱮᱱᱠᱷᱟᱱ ᱱᱤᱱᱟᱹᱜ ᱫᱚ ᱵᱟᱲᱟᱭ ᱠᱟᱜ ᱢᱟ ᱡᱮ ᱨᱟᱡᱽᱱᱤᱛᱤ ᱵᱮᱜᱚᱨ ᱫᱚ ᱪᱮᱫ ᱨᱮᱦᱚᱸ ᱟᱢ ᱫᱚ ᱥᱩᱵᱤᱫᱷᱟ ᱫᱚ ᱵᱟᱢ ᱧᱟᱢ ᱫᱟᱲᱮᱭᱟᱜᱼᱟ᱾ ᱡᱟᱦᱟᱱᱟᱜ ᱡᱩᱫᱤ ᱟᱢ ᱧᱟᱢ ᱥᱟᱱᱟᱭᱮᱫ ᱢᱮᱭᱟ, ᱮᱱᱠᱷᱟᱱ ᱫᱚ ᱨᱟᱡᱽᱱᱤᱛᱤ ᱫᱚ ᱱᱤᱦᱟᱹᱛᱤ ᱤᱭᱟᱹᱜ ᱠᱟᱱᱟ, ᱤᱠᱷᱟᱹᱱ ᱵᱮᱥ ᱨᱟᱡᱽᱱᱤᱛᱤ ᱯᱮ ᱛᱟᱵᱚᱱ᱾ ᱦᱚᱲ ᱟᱞᱚ ᱯᱮ ᱮᱲᱮ ᱠᱚᱣᱟ᱾ ᱦᱚᱲ ᱠᱚ ᱮᱲᱮᱜ ᱠᱟᱱᱟ ᱚᱠᱚᱭ? ᱟᱵᱚᱨᱤᱱ ᱦᱚᱲ ᱜᱮ, ᱱᱤᱨᱤᱦᱚ ᱡᱟᱦᱟᱸᱭ ᱨᱮᱸᱜᱮᱡ ᱱᱟᱪᱟᱨ ᱠᱚ ᱛᱟᱦᱮᱱ ᱠᱟᱱᱟ, ᱩᱱᱠᱩ ᱦᱚᱲ ᱯᱮ ᱮᱲᱮᱭᱮᱫ ᱠᱚᱣᱟ᱾ ᱡᱟᱦᱟᱸ ᱪᱮ ᱢᱤᱫ ᱵᱮᱲᱟ ᱡᱚᱢ ᱵᱟᱭ ᱧᱟᱢᱮᱜᱼᱟ, 500 ᱴᱟᱠᱟ ᱯᱮ ᱮᱢᱟᱭ ᱠᱟᱱᱟ ᱟᱨ ᱨᱟᱞᱤ ᱨᱮ ᱮᱢᱟᱱ ᱨᱮ ᱜᱚᱴᱟ ᱯᱮ ᱤᱫᱤᱭᱮ ᱠᱟᱱᱟ᱾ ᱡᱚᱠᱷᱚᱱ ᱦᱟᱱᱛᱮ ᱨᱩᱣᱟᱹᱜ ᱠᱟᱱᱟ, ᱨᱟᱵᱟᱝᱚᱜ ᱠᱟᱱᱟ, ᱩᱱ ᱡᱚᱠᱷᱟᱜ ᱫᱚ ᱚᱠᱚᱭ ᱦᱚᱸ ᱵᱟᱠᱚ ᱯᱩᱪᱷᱟᱹᱣᱮᱭᱟ᱾ ᱱᱚᱜᱼᱚ ᱱᱚᱝᱠᱟ ᱥᱛᱷᱤᱛᱤ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱨᱮ ᱱᱤᱱᱟᱹᱜ ᱜᱮ᱾ ᱠᱟᱹᱦᱱᱤ ᱟᱠᱟᱨ ᱛᱮ ᱟᱵᱚ ᱥᱚᱢᱟᱡᱽ ᱥᱟᱶᱛᱟ ᱨᱮᱱᱟᱜ ᱡᱟᱦᱟᱸ ᱛᱤᱱᱟᱹᱜ ᱵᱮᱵᱟᱹᱲᱤᱡ ᱦᱩᱭᱩᱜ ᱠᱟᱱᱟ, ᱚᱱᱟ ᱡᱩᱲᱟᱹᱣ ᱠᱟᱛᱮ ᱞᱤᱧ ᱫᱚᱦᱚ ᱠᱮᱜᱼᱟ᱾ ᱟᱯᱮ ᱠᱚ ᱡᱩᱫᱤ ᱵᱮᱥ ᱯᱮ ᱵᱩᱡᱷᱟᱹᱣ ᱠᱮᱜᱼᱟ, ᱞᱟᱭᱤᱠ ᱟᱯᱮ᱾ ᱵᱮᱵᱟᱹᱲᱤᱡ ᱚᱠᱟᱨᱮ ᱵᱟᱡᱟᱣ ᱟᱠᱟᱱᱟ, ᱚᱱᱟ ᱠᱚᱫᱚ ᱠᱚᱢᱮᱱᱴ ᱛᱮᱯᱮ ᱞᱟᱹᱭᱟ᱾ ᱦᱟᱯᱮᱱ ᱫᱤᱱ ᱨᱮ ᱱᱚᱝᱠᱟᱱ ᱡᱤᱱᱤᱥ ᱵᱟᱝᱞᱤᱧ ᱯᱷᱚᱴᱮᱨᱟ᱾ ᱟᱨ ᱵᱮᱥ ᱡᱤᱱᱤᱥ ᱨᱮ ᱡᱩᱫᱤ ᱡᱟᱦᱟᱸᱭ ᱠᱚ ᱵᱟᱹᱲᱤᱡ ᱯᱮ ᱟᱴᱠᱟᱨ ᱟᱠᱟᱜᱼᱟ, ᱚᱱᱟ ᱫᱚ ᱟᱹᱞᱤᱧ ᱵᱟᱝ ᱠᱟᱛᱮᱫ ᱟᱨ ᱢᱤᱫ ᱦᱚᱲ ᱡᱟᱦᱟᱸᱭ ᱵᱟᱝ ᱡᱟᱦᱟᱸᱭ ᱯᱷᱚᱴᱮᱞ ᱨᱮᱜᱮ ᱛᱟᱦᱮᱱᱟᱭ᱾ ᱵᱮᱥ ᱡᱤᱱᱤᱥ ᱛᱤᱥ ᱨᱮᱦᱚᱸ ᱵᱟᱭ ᱩᱠᱩᱱᱟ, ᱡᱟᱦᱟᱸ ᱛᱤᱱᱟᱹᱜ ᱮᱢ ᱫᱟᱯᱟᱞ ᱨᱮᱦᱚᱸ ᱟᱨᱦᱚᱸ ᱥᱚᱫᱚᱨᱚᱜ ᱜᱮᱭᱟ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱮᱰᱮ ᱜᱮᱵᱚᱱ ᱢᱩᱪᱟᱹᱫᱮᱜᱼᱟ᱾ ᱟᱨ ᱧᱟᱯᱟᱢ ᱟᱵᱚᱱ ᱟᱨ ᱢᱤᱫᱴᱟᱝ ᱱᱟᱣᱟ ᱵᱷᱤᱰᱤᱭᱳ ᱨᱮ᱾ ᱤᱱᱟᱹᱜ ᱫᱷᱟᱹᱨᱤᱡ ᱫᱚ ᱟᱹᱞᱤᱧ ᱯᱟᱥᱴᱟ ᱥᱮᱱ ᱠᱷᱚᱱ ᱥᱟᱱᱟᱢ ᱠᱚ ᱟᱨ ᱢᱤᱫ ᱫᱷᱟᱣ ᱡᱚᱦᱟᱨ᱾